ᱵᱩᱡᱷᱟᱹᱣ ᱠᱮᱜᱼᱟᱢ ᱞᱟᱢᱴᱟ, ᱛᱮᱦᱮᱧ ᱫᱚ ᱵᱤᱨ ᱨᱮᱱᱟᱜ ᱡᱷᱚᱛᱚ ᱥᱟᱦᱟᱱ ᱞᱟᱝ ᱢᱟᱜ ᱪᱟᱵᱟᱭᱟ᱾ ᱥᱟᱲᱟ ᱡᱩᱞ ᱵᱟᱠᱷᱨᱟ ᱪᱮᱫ ᱦᱚᱸ ᱵᱟᱹᱱᱩᱜ ᱠᱟᱜᱼᱟ, ᱚᱱᱟᱛᱮ ᱵᱤᱨ ᱠᱷᱚᱡ ᱡᱟᱦᱟᱸ ᱛᱤᱱᱟᱹᱜ ᱦᱩᱭᱩᱜᱼᱟ ᱡᱷᱚᱛᱚ ᱞᱟᱝ ᱢᱟᱜ ᱤᱫᱤᱭᱟ᱾ ᱦᱳᱭ ᱦᱳᱭ, ᱡᱷᱚᱛᱚ ᱜᱮᱞᱟᱝ ᱢᱟᱜ ᱤᱫᱤᱭᱟ᱾ ᱮ ᱪᱟᱢᱴᱟ ᱫᱟ, ᱤᱧᱤᱧ ᱢᱮᱱᱮᱫ ᱛᱟᱦᱮᱸᱫ, ᱵᱤᱨ ᱨᱮᱱᱟᱜ ᱫᱟᱨᱮ ᱫᱚ ᱵᱟᱵᱚᱱ ᱢᱟᱜᱟ᱾ ᱪᱮ ᱵᱤᱨ ᱨᱮᱱᱟᱜ ᱫᱟᱨᱮ ᱞᱟᱝ ᱢᱟᱜ ᱞᱮᱠᱷᱟᱱ ᱵᱤᱨ ᱨᱮᱱ ᱡᱤᱵᱽ ᱡᱚᱱᱛᱩ ᱫᱚ ᱚᱠᱟ ᱨᱮᱠᱚ ᱛᱟᱦᱮᱱᱟ? ᱤᱧ ᱫᱚ ᱵᱟᱹᱧ ᱢᱟᱜᱟ, ᱤᱧ ᱫᱚ ᱚᱲᱟᱜ ᱤᱧ ᱩᱴᱷᱟᱹᱜᱼᱟ᱾ ᱪᱮᱫ ᱠᱷᱟᱹᱛᱤᱨ ᱵᱟᱢ ᱢᱟᱜᱟ? ᱮᱭᱟ, ᱵᱤᱨ ᱵᱚᱱ ᱢᱟᱜ ᱞᱮᱠᱷᱟᱱ ᱫᱟᱜ ᱦᱚᱸ ᱵᱟᱭ ᱫᱟᱜᱟ, ᱟᱨ ᱫᱟᱨᱮ ᱯᱟᱞᱟ ᱠᱚᱫᱚ ᱚᱠᱟ ᱨᱮᱵᱚᱱ ᱧᱟᱢᱟ? ᱟᱨ ᱞᱟᱥ ᱵᱮᱛᱟᱨ ᱨᱮ ᱡᱤᱵᱽ ᱡᱚᱱᱛᱩ ᱠᱚᱦᱚᱸ ᱛᱟᱦᱮᱱ ᱡᱟᱭᱜᱟ ᱵᱟᱠᱚ ᱧᱟᱢ ᱞᱮᱠᱷᱟᱱ ᱟᱨ ᱟᱵᱚ ᱦᱚᱸ ᱠᱚ ᱡᱚᱢ ᱠᱚ ᱫᱟᱲᱮᱭᱟᱵᱚᱱᱟ᱾ ᱛᱷᱤᱨᱚᱜ ᱢᱮᱭᱟ, ᱡᱟᱹᱥᱛᱤ ᱠᱟᱛᱷᱟᱢ ᱞᱟᱹᱭᱮᱜᱼᱟ᱾ ᱭᱟ, ᱵᱤᱨ ᱨᱮᱱᱟᱜ ᱥᱟᱦᱟᱱ ᱡᱩᱫᱤ ᱵᱟᱢ ᱢᱟᱜᱟ, ᱫᱟᱠᱟ ᱪᱤᱠᱟᱹᱛᱮᱢ ᱤᱥᱤᱱᱟ? ᱭᱟ, ᱤᱧ ᱛᱚᱨᱟ ᱯᱮ ᱯᱩᱱ ᱫᱤᱱ ᱦᱩᱭᱱᱟ ᱫᱟᱠᱟ ᱪᱚᱸᱫᱟ ᱵᱟᱠᱷᱨᱟ ᱥᱟᱦᱟᱱ ᱵᱟᱹᱧ ᱧᱟᱢᱮᱜᱼᱟ᱾ ᱟᱢ ᱚᱱᱟ ᱠᱟᱛᱷᱟᱢ ᱵᱩᱡᱷᱟᱹᱣ ᱫᱟᱲᱮᱭᱟᱜ ᱠᱟᱱᱟ? ᱭᱟ, ᱚᱱᱟ ᱵᱟᱠᱷᱨᱟ ᱢᱟ ᱯᱨᱚᱫᱷᱟᱱ ᱢᱚᱱᱛᱨᱤ ᱟᱢ ᱢᱟ ᱜᱮᱥ ᱮ ᱮᱢ ᱟᱠᱟᱫ ᱢᱮ ᱫᱚᱭ᱾ ᱭᱟ, ᱜᱮᱥ ᱛᱮ ᱫᱟᱠᱟ ᱫᱚ ᱵᱟᱢ ᱪᱚᱸᱫᱟᱭᱮᱫ ᱛᱮ? ᱭᱟ, ᱜᱮᱥ ᱠᱟᱛᱷᱟᱢ ᱞᱟᱹᱭᱮᱫ ᱫᱚ, ᱜᱮᱥ ᱢᱤᱫ ᱫᱷᱟᱣᱤᱧ ᱯᱮᱨᱮᱡ ᱟᱹᱜᱩ ᱞᱮᱜᱼᱟ, ᱚᱱᱟ ᱱᱤᱛᱚᱜ ᱪᱟᱵᱟ ᱟᱠᱟᱱᱟ᱾ ᱤᱧ ᱱᱤᱛ ᱪᱤᱠᱟᱹᱛᱤᱧ ᱯᱮᱨᱮᱡᱟ? ᱯᱩᱭᱥᱟᱹ ᱤᱧ ᱴᱷᱮᱡ ᱵᱟᱹᱱᱩᱜᱼᱟ, ᱤᱧ ᱨᱮᱸᱜᱮᱡ ᱦᱚᱲ ᱠᱟᱹᱱᱟᱹᱧ᱾ ᱢᱟᱜᱽ ᱢᱮ᱾ ᱭᱟ, ᱟᱢ ᱤᱧᱮᱢ ᱢᱩᱞᱤᱭᱟᱹ ᱠᱟᱹᱫᱤᱧᱟ ᱥᱮ ᱤᱧ ᱟᱢᱤᱧ ᱢᱩᱞᱤᱭᱟᱹ ᱠᱟᱫ ᱢᱮᱭᱟ? ᱭᱟ, ᱢᱟᱜ ᱟᱢᱟᱞᱟᱝ ᱦᱟᱸᱜ, ᱢᱟᱜᱽ ᱢᱮ ᱞᱚᱜᱚᱱ᱾ ᱪᱮᱫ ᱮᱢ ᱠᱚᱭᱚᱜ ᱠᱟᱜᱼᱟ? ᱢᱟᱜᱽ ᱢᱮ᱾ ᱮ ᱪᱟᱢᱴᱟ ᱫᱟ᱾ ᱪᱮᱫ ᱭᱟᱢ ᱦᱚᱦᱚᱭᱮᱫᱟ? ᱭᱟ, ᱦᱟᱹᱛᱤ ᱠᱚ ᱨᱟᱜ ᱮᱫᱟ, ᱤᱧ ᱫᱚ ᱵᱚᱛᱚᱨ ᱜᱤᱧ ᱵᱩᱡᱷᱟᱹᱣ ᱮᱫᱟ᱾ ᱚᱠᱟᱨᱮ? ᱩᱠᱩᱨᱤᱡ ᱪᱤᱞᱤ ᱦᱟᱹᱛᱤ? ᱚᱱᱮ ᱚᱱᱛᱮ ᱨᱮᱠᱚ ᱨᱟᱜ ᱮᱫᱟ᱾ ᱥᱟᱹᱨᱤᱧ ᱟᱸᱡᱚᱢ ᱟᱠᱟᱫᱼᱟ, ᱯᱟᱹᱛᱭᱟᱹᱜ ᱢᱮ᱾ ᱦᱮᱡ ᱥᱟᱲᱟ, ᱟᱢ ᱫᱚ ᱠᱷᱟᱹᱞᱤ ᱱᱟᱜ ᱛᱮᱢ ᱵᱚᱛᱚᱨ ᱦᱚᱪᱚᱧ ᱠᱟᱱᱟ, ᱞᱟᱢᱴᱟ ᱥᱟᱲᱟ᱾ ᱢᱟᱜᱽ ᱢᱮ᱾ ᱮ ᱪᱟᱢᱴᱟ ᱫᱟ, ᱭᱟ ᱟᱸᱡᱚᱢ ᱢᱮᱥᱮ᱾ ᱪᱮᱫ ᱭᱟ ᱟᱨᱦᱚᱸᱢ ᱪᱤᱠᱟᱹᱭᱮᱱᱟ? ᱭᱟ, ᱛᱟᱹᱨᱩᱵ ᱨᱟᱜ ᱟᱨᱦᱚᱸᱧ ᱟᱸᱡᱚᱢ ᱠᱮᱜᱼᱟ᱾ ᱭᱟ, ᱛᱟᱹᱨᱩᱵ ᱨᱟᱜ ᱮᱢ ᱟᱸᱡᱚᱢ ᱠᱮᱜᱼᱟ? ᱟᱢ ᱫᱚ ᱭᱟ ᱪᱮᱫ ᱠᱚᱪᱚᱝ ᱮᱢ ᱟᱸᱡᱚᱢᱮᱜᱼᱟ? ᱤᱧ ᱢᱟᱛᱚ ᱵᱟᱹᱧ ᱟᱸᱡᱚᱢᱮᱜᱼᱟ᱾ ᱢᱟᱜᱽ ᱢᱮ᱾ ᱭᱟ, ᱯᱟᱹᱛᱭᱟᱹᱜ ᱢᱮ, ᱤᱧ ᱫᱚ ᱥᱟᱹᱨᱤ ᱠᱟᱛᱷᱟ ᱜᱤᱧ ᱞᱟᱹᱭᱫᱟ᱾ ᱟᱢ ᱢᱟᱜᱽ ᱢᱮ ᱞᱚᱜᱚᱱ᱾ ᱮ ᱪᱟᱢᱴᱟ ᱫᱟ, ᱦᱟᱹᱱᱤ ᱧᱮᱞᱮ ᱢᱮ, ᱦᱟᱹᱱᱤ ᱧᱮᱞ ᱢᱮ, ᱦᱟᱹᱛᱤ ᱦᱤᱡᱩᱜ ᱠᱟᱱᱟ, ᱦᱟᱹᱛᱤ ᱦᱤᱡᱩᱜ ᱠᱟᱱᱟ᱾ ᱤᱧ ᱫᱚ ᱵᱟᱹᱧ ᱛᱟᱦᱮᱱᱟ, ᱤᱧ ᱫᱚᱧ ᱫᱟᱹᱲ ᱞᱮᱜᱮ᱾ ᱭᱟ, ᱫᱟᱹᱲ ᱢᱮ, ᱫᱟᱹᱲ ᱢᱮ, ᱫᱟᱹᱲ ᱢᱮ᱾ ᱭᱟ, ᱥᱟᱹᱨᱤᱜᱮ ᱦᱟᱹᱛᱤ ᱦᱮᱡ ᱩᱛᱟᱹᱨ ᱮᱱᱟ᱾ ᱭᱟ, ᱟᱞᱚᱢ ᱵᱟᱹᱜᱤᱭᱟᱹᱧᱟ᱾ ᱵᱩᱡᱷᱟᱹᱣ ᱠᱮᱜᱼᱟᱢ ᱞᱟᱢᱴᱟ? ᱵᱷᱟᱹᱜᱤ ᱞᱟᱝ ᱪᱷᱩᱴᱤ ᱮᱱᱟ ᱦᱟᱹᱛᱤ ᱴᱷᱮᱱ ᱠᱷᱚᱱ᱾ ᱭᱟ, ᱦᱟᱹᱱᱤ ᱟᱨ ᱛᱟᱹᱨᱩᱵ᱾ ᱵᱟᱝᱠᱷᱟᱱ ᱞᱟᱝ ᱪᱟᱵᱟ ᱠᱚᱜᱼᱟ᱾ ᱩᱠᱩᱨ ᱭᱟ ᱛᱟᱹᱨᱩᱵ? ᱩᱱᱤ, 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 ᱩᱱᱤ᱾ ᱫᱟᱹᱲ ᱢᱮ, ᱫᱟᱹᱲ ᱢᱮ, ᱫᱟᱹᱲ ᱢᱮ, ᱫᱟᱹᱲ ᱢᱮ, ᱫᱟᱹᱲ ᱢᱮ, ᱞᱚᱜᱚᱱ ᱫᱟᱹᱲ ᱛᱟᱞᱟᱝ ᱢᱮ᱾ ᱮ ᱞᱟᱢᱴᱟ, ᱞᱟᱢᱴᱟᱭᱟ, ᱤᱧ ᱫᱩᱧ ᱞᱟᱸᱜᱟ ᱪᱟᱵᱟᱭᱮᱱᱟ, ᱟᱫᱚ ᱵᱟᱹᱧ ᱛᱟᱲᱟᱢ ᱫᱟᱲᱮᱭᱟᱜᱼᱟ᱾ ᱵᱟᱯ ᱨᱮ, ᱦᱟᱹᱛᱤ ᱴᱷᱮᱱ ᱠᱷᱚᱱ ᱞᱟᱝ ᱯᱩᱪᱩᱭᱮᱱᱟ᱾ ᱛᱟᱹᱨᱩᱵ ᱴᱷᱮᱡ ᱠᱷᱚᱡ ᱞᱟᱝ ᱯᱩᱪᱩᱡ ᱮᱱᱟ, ᱱᱤᱛ ᱮᱱᱟ ᱠᱟᱹᱴᱤᱡ ᱤᱧ ᱥᱟᱦᱮᱫ ᱠᱟᱜᱼᱟ ᱥᱟᱱᱛᱤ ᱛᱮ᱾ ᱮ ᱵᱟᱯᱨᱮ, ᱭᱟ, ᱤᱧ ᱫᱚ ᱟᱫᱚ ᱦᱮᱧᱚ ᱤᱫᱤᱧ ᱢᱮᱭᱟ, ᱤᱧ ᱫᱚ ᱜᱷᱚᱲᱟ ᱤᱫᱤᱧ ᱢᱮ ᱞᱟᱢᱴᱟ, ᱵᱟᱹᱧ ᱪᱟᱞᱟᱣ ᱫᱟᱲᱮᱭᱟᱜᱼᱟ ᱭᱟ᱾ ᱵᱩᱡᱷᱟᱹᱣ ᱠᱮᱜ ᱟᱢ ᱞᱟᱢᱴᱟ? ᱟᱫᱚ ᱵᱟᱹᱧ ᱪᱟᱞᱟᱣ ᱫᱟᱲᱮᱭᱟᱜᱼᱟ, ᱤᱧ ᱫᱚ ᱛᱩᱞ ᱤᱫᱤᱧ ᱢᱮ ᱡᱟᱦᱟᱸ ᱞᱮᱠᱟᱨᱮ᱾ ᱮ ᱞᱟᱢᱴᱟ, ᱞᱟᱢᱴᱟ ᱭᱟ, ᱮ ᱞᱟᱢᱴᱟ, ᱭᱟ, ᱪᱮᱫᱟᱜ ᱵᱟᱢ ᱨᱚᱲᱮᱜᱼᱟ? ᱭᱟ ᱪᱟᱢᱴᱟ ᱫᱟ, ᱮ ᱪᱟᱢᱴᱟ ᱫᱟ, ᱭᱟ ᱚᱠᱚᱭ ᱥᱟᱶ ᱠᱟᱛᱷᱟᱜ ᱠᱟᱱᱟ? ᱮ ᱪᱟᱢᱴᱟ ᱫᱟ, ᱭᱟ ᱚᱠᱚᱭ ᱥᱟᱶ ᱠᱟᱛᱷᱟᱜ ᱠᱟᱱᱟ? ᱭᱟ ᱟᱢ ᱥᱟᱞᱟᱜ ᱭᱟ᱾ ᱵᱟᱝᱟ, ᱵᱟᱝᱟ, ᱤᱧ ᱥᱟᱶ ᱫᱚ ᱵᱟᱝᱟ᱾ ᱭᱟ ᱩᱱᱤ ᱪᱤᱞᱤ ᱠᱚᱭᱚᱜ ᱮᱢ ᱥᱮ᱾ ᱭᱟ ᱟᱢ ᱢᱟ ᱡᱟᱴᱟ ᱠᱩᱞ ᱥᱮᱫ ᱮᱢ ᱠᱟᱛᱷᱟᱜ ᱠᱟᱱᱟ᱾ ᱭᱟ ᱤᱧ ᱢᱟ ᱱᱟᱰᱮᱧ ᱛᱤᱸᱜᱩ ᱟᱠᱟᱱᱟ᱾ ᱭᱟ ᱟᱢ ᱫᱚ ᱚᱸᱰᱮ, ᱛᱚᱵᱮ ᱱᱩᱭ ᱫᱚ ᱚᱠᱚᱭ? ᱫᱟᱹᱲ ᱢᱮ, ᱫᱟᱹᱲ ᱢᱮ, ᱫᱟᱹᱲ ᱢᱮ, ᱫᱟᱹᱲ ᱢᱮ, ᱫᱟᱹᱲ ᱢᱮ, ᱞᱚᱜᱚᱱ, ᱞᱚᱜᱚᱱ, ᱞᱚᱜᱚᱱ ᱫᱟᱹᱲ ᱛᱟᱞᱟᱝ ᱢᱮ᱾ ᱮ ᱞᱟᱢᱴᱟ, ᱵᱤᱨ ᱫᱷᱟᱨᱮ ᱨᱮ ᱟᱹᱰᱤ ᱪᱚᱨᱚᱠ ᱠᱩᱲᱤ ᱫᱮᱭᱟ᱾ ᱦᱟᱯᱮ, ᱛᱮᱦᱮᱧ ᱫᱚ ᱱᱩᱭᱤᱧ ᱯᱚᱴᱟᱭ ᱜᱮᱭᱟ ᱡᱟᱦᱟᱸ ᱞᱮᱠᱟᱨᱮ᱾ ᱤᱧ ᱫᱚ ᱱᱩᱭᱤᱧ ᱵᱟᱯᱞᱟ ᱩᱛᱟᱹᱨᱚᱜᱼᱟ᱾ ᱮ ᱪᱟᱢᱴᱟ ᱫᱟ, ᱭᱟ ᱵᱟᱝᱟ ᱭᱟ, ᱭᱟ ᱱᱚᱰᱮ ᱫᱚ ᱦᱚᱲ ᱠᱚ ᱨᱟᱯᱟᱜ ᱠᱚᱣᱟ᱾ ᱭᱟ ᱱᱩᱭ ᱫᱚ ᱭᱟ ᱵᱷᱩᱛ ᱠᱟᱱᱟ ᱯᱟᱞᱮᱱ᱾ ᱟᱢ ᱥᱮᱬᱟ ᱫᱚ ᱠᱷᱟᱹᱞᱤ ᱱᱟᱜ ᱛᱮᱜᱮᱢ ᱵᱚᱛᱚᱨᱚᱜ ᱠᱟᱱᱟ᱾ ᱟᱢ ᱫᱚ ᱡᱟᱦᱟᱸᱭ ᱜᱮ ᱵᱷᱩᱛᱮᱢ ᱫᱚᱥᱮᱫ ᱠᱚᱣᱟ᱾ ᱦᱟᱯᱮ, ᱤᱧᱤᱧ ᱠᱟᱛᱷᱟ ᱞᱮᱱ ᱜᱮ ᱠᱟᱹᱴᱤᱡ᱾ ᱱᱚᱣᱟ ᱥᱟᱵ ᱢᱮ, ᱥᱟᱵ ᱢᱮ᱾ ᱭᱟ, ᱟᱞᱚᱢ ᱵᱷᱟᱵᱽᱱᱟᱜᱼᱟ, ᱵᱷᱩᱛ ᱠᱚᱫᱚ ᱵᱟᱝ ᱠᱟᱱᱟᱭ᱾ ᱭᱟ, ᱱᱚᱰᱮ ᱮᱠᱞᱟ ᱨᱮ ᱫᱩᱲᱩᱵ ᱟᱠᱟᱱᱟᱭ ᱵᱤᱨ ᱫᱷᱟᱨᱮ ᱨᱮ, ᱪᱮᱫ ᱮᱢ ᱵᱚᱛᱚᱨᱚᱜ ᱠᱟᱱᱟ? ᱮ ᱢᱟᱹᱭ, ᱢᱟᱹᱭ᱾ ᱟᱭᱳ ᱜᱳ, ᱦᱟᱹᱱᱤᱭᱟ ᱪᱤᱞᱤᱭᱟ? ᱪᱮᱫ ᱪᱚ ᱞᱟᱹᱭ ᱪᱟᱵᱟᱭᱮᱱᱟ, ᱤᱧ ᱫᱚ ᱪᱟᱵᱟᱭᱮᱱᱟ᱾ ᱭᱟ, ᱦᱟᱹᱱᱤᱭᱟ, ᱦᱟᱹᱱᱤᱭᱟ, ᱤᱧ ᱫᱚ ᱵᱟᱹᱧ, ᱪᱟᱵᱟᱭᱮᱱᱟ, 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 ᱪᱟᱵᱟᱭᱮᱱᱟ᱾ ᱚᱠᱟ ᱥᱮᱫ ᱮᱢ ᱪᱟᱞᱟᱜᱼᱟ? ᱦᱟᱹᱱᱤ, ᱦᱟᱹᱱᱤ, ᱦᱟᱹᱱᱤ᱾ ᱤᱧ ᱫᱚ ᱵᱟᱧᱪᱟᱣ ᱠᱟᱹᱧ ᱢᱮ, ᱤᱧ ᱫᱚ ᱵᱟᱧᱪᱟᱣ ᱠᱟᱹᱧ ᱢᱮ, ᱤᱧ ᱫᱚ ᱵᱟᱧᱪᱟᱣ ᱠᱟᱹᱧ ᱢᱮ᱾ ᱵᱟᱧᱪᱟᱣ ᱠᱟᱹᱧ ᱢᱮ, ᱢᱟᱨᱟᱝ ᱵᱩᱨᱩ᱾ ᱵᱟᱧᱪᱟᱣ ᱠᱟᱹᱧ ᱢᱮ, ᱵᱟᱧᱪᱟᱣ ᱠᱟᱹᱧ ᱢᱮ᱾ ᱭᱟ, ᱵᱟᱧᱪᱟᱣ ᱠᱟᱹᱧ ᱢᱮ᱾ ᱭᱟ, ᱵᱷᱩᱛ ᱵᱟᱞᱟ ᱦᱮᱡ ᱟᱠᱟᱱᱟ, ᱵᱟᱧᱪᱟᱣ ᱠᱟᱹᱧ ᱢᱮ᱾ ᱮ ᱪᱟᱢᱴᱟ ᱫᱟ, ᱪᱟᱢᱴᱟ ᱫᱟ? ᱮ ᱪᱟᱢᱴᱟ ᱫᱟ, ᱭᱟᱢ ᱪᱤᱠᱟᱹᱭᱮᱱᱟ? ᱟᱭᱳ ᱜᱳ ᱪᱟᱢᱴᱟ ᱫᱟ᱾ ᱵᱟᱹᱜᱤ ᱦᱚᱴᱚ ᱠᱟᱫᱤᱧᱟ, ᱮ ᱪᱟᱸᱫᱳ ᱵᱚᱸᱜᱟ᱾ ᱮ ᱪᱟᱢᱴᱟ ᱫᱟ, ᱮ ᱪᱟᱢᱴᱟ ᱫᱟ᱾ ᱭᱟ, ᱥᱟᱹᱨᱤ ᱥᱟᱹᱨᱤ ᱜᱮᱢ ᱵᱟᱹᱜᱤᱭᱟᱫᱤᱧ ᱫᱚ ᱪᱟᱢᱴᱟ ᱫᱟ᱾ ᱱᱤᱛᱚᱜ ᱫᱚ ᱚᱠᱚᱭ ᱞᱟᱹᱭᱟᱹᱧ ᱛᱟᱦᱮᱱᱟ? ᱭᱟᱧ ᱢᱟᱱᱟ ᱞᱮᱫ ᱢᱮᱭᱟ ᱥᱮ? ᱭᱟᱧ ᱢᱟᱱᱟ ᱞᱮᱫ ᱢᱮᱭᱟ ᱥᱮ? ᱵᱤᱨ ᱨᱮᱱᱟᱜ ᱫᱟᱨᱮ ᱯᱟᱞᱟ ᱢᱟᱜ ᱵᱟᱝᱟ᱾ ᱱᱤᱛᱚᱜ ᱵᱩᱡᱷᱟᱹᱜ ᱢᱮ, ᱱᱤᱛᱚᱜ ᱵᱩᱡᱷᱟᱹᱣ ᱢᱮ᱾ ᱭᱟᱧ ᱞᱟᱹᱭᱟᱫ ᱢᱮ ᱛᱮ ᱵᱤᱨ ᱫᱟᱨᱮ ᱯᱟᱞᱟ ᱢᱟᱜ ᱞᱮᱠᱷᱟᱱ ᱛᱚ ᱱᱚᱝᱠᱟ ᱜᱮ ᱦᱩᱭᱩᱜᱼᱟ᱾ ᱟᱢ ᱫᱚ ᱤᱧᱟᱹᱜ ᱠᱟᱛᱷᱟ ᱵᱟᱢ ᱟᱸᱡᱚᱢ ᱟᱠᱟᱫ ᱛᱮᱢ ᱤᱧ ᱫᱚᱢ ᱜᱚᱡ ᱵᱟᱹᱜᱤᱭᱟᱫᱤᱧᱟ᱾ ᱮ ᱪᱟᱢᱴᱟ ᱫᱟ, ᱭᱟᱢ ᱜᱚᱡ ᱵᱟᱹᱜᱤᱭᱟᱫᱤᱧ ᱫᱚ ᱭᱟ, ᱱᱤᱛᱚᱜ ᱪᱮᱫ ᱫᱚᱧ ᱪᱤᱠᱟᱹᱭᱟ? ᱮ ᱪᱟᱢᱴᱟ ᱫᱟ, ᱵᱮᱨᱮᱫ ᱢᱮᱭᱟ᱾ ᱵᱚᱭᱦᱟ ᱠᱚ, ᱟᱸᱡᱚᱢ ᱛᱟᱵᱚᱱ ᱯᱮ, ᱵᱤᱨ ᱫᱟᱨᱮ ᱯᱟᱞᱟ ᱫᱚ ᱟᱞᱚᱵᱚᱱ ᱢᱟᱜᱽ ᱢᱟ, ᱟᱨ ᱡᱩᱫᱤ ᱵᱚᱱ ᱢᱟᱜᱟ, ᱱᱚᱜᱼᱚ ᱱᱤᱝᱠᱟᱹ ᱜᱮ ᱟᱵᱚᱱᱟᱜ ᱦᱚᱸ ᱫᱚᱥᱟ ᱦᱩᱭᱩᱜ ᱛᱟᱵᱚᱱᱟ᱾ ᱮ ᱪᱟᱢᱴᱟ ᱫᱟ, ᱭᱟ ᱱᱤᱛᱚᱜ ᱫᱚ ᱪᱮᱫ ᱤᱧ ᱪᱤᱠᱟᱹᱭᱟ? ᱵᱮᱨᱮᱫ ᱢᱮ ᱥᱮᱭᱟ, ᱭᱟ ᱵᱮᱨᱮᱫ ᱢᱮ᱾ ᱮ ᱪᱟᱸᱫᱚ ᱵᱚᱸᱜᱟ, ᱪᱟᱢᱴᱟ ᱫᱟ ᱫᱚ ᱜᱚᱡ ᱵᱟᱹᱜᱤ ᱦᱚᱴᱚ ᱟᱹᱫᱤᱧᱟ᱾